ᱜᱟᱛᱮ ᱠᱚ, ᱱᱚᱣᱟ ᱵᱷᱤᱰᱤᱭᱳ ᱫᱚ ᱟᱯᱮ ᱠᱚ ᱵᱚᱛᱚᱨ ᱦᱚᱪᱚ ᱞᱟᱹᱜᱤᱫ ᱫᱚ ᱵᱮᱱᱟᱣ ᱵᱟᱝ ᱦᱩᱭᱩᱜ ᱠᱟᱱᱟ᱾ ᱮᱱᱛᱮ ᱨᱮᱦᱚᱸ ᱡᱩᱫᱤ ᱯᱮ ᱵᱚᱛᱚᱨᱚᱜ ᱠᱟᱱ ᱠᱷᱟᱱ, ᱛᱟᱦᱚᱞᱮ ᱱᱚᱣᱟ ᱫᱚ ᱟᱯᱮ ᱞᱟᱹᱜᱤᱫ ᱟᱹᱰᱤ ᱱᱟᱯᱟᱭ᱾ ᱰᱮᱴᱟ ᱠᱷᱚᱱ ᱵᱟᱲᱟᱭ ᱧᱟᱢᱚᱜ ᱠᱟᱱᱟ ᱵᱟᱝᱢᱟ 2030 ᱵᱷᱤᱛᱤᱨ ᱛᱮ AI automation ᱫᱟᱨᱟᱭ ᱛᱮ 30 ᱴᱩ 50 ᱢᱤᱞᱤᱭᱚᱱ ᱦᱚᱲᱟᱜ ᱪᱟᱹᱠᱨᱤ ᱪᱟᱞᱟᱜ᱾ ᱛᱮᱦᱮᱧᱟᱜ ᱱᱚᱣᱟ ᱥᱟᱛᱟᱢ ᱨᱮᱫᱚ ᱵᱚᱱ ᱜᱟᱞᱢᱟᱨᱟᱜᱼᱟ AI automation ᱫᱟᱨᱟᱭ ᱛᱮ ᱥᱯᱮᱥᱟᱞᱤ ᱚᱠᱚᱭ ᱚᱠᱚᱭ ᱦᱚᱲᱟᱜ ᱡᱚᱵ ᱪᱟᱞᱟᱣ ᱫᱟᱲᱮᱭᱟᱜᱼᱟ᱾ ᱜᱟᱛᱮ ᱠᱚ, ᱦᱚᱸᱜᱼᱚᱭ ᱡᱮ ᱱᱚᱰᱮᱧ ᱞᱟᱹᱭᱫᱟ AI ᱠᱷᱟᱹᱛᱤᱨ ᱛᱮ ᱡᱚᱵ ᱪᱟᱞᱟᱜ ᱠᱟᱱᱟ, ᱱᱚᱣᱟ ᱫᱚ ᱯᱩᱨᱟᱹᱯᱩᱨᱤ AI ᱫᱳᱥ ᱞᱮᱱᱠᱷᱟᱱ ᱫᱚ ᱵᱟᱝ ᱜᱟᱱᱚᱜᱼᱟ᱾ ᱫᱤᱥᱚᱢ ᱨᱮ ᱡᱚᱵ ᱵᱟᱹᱱᱩᱜᱼᱟ, ᱱᱚᱣᱟ ᱨᱮ ᱠᱤᱪᱷᱩ ᱠᱟᱞᱯᱨᱤᱴ ᱦᱚᱸ ᱡᱚᱯᱲᱟᱣ ᱢᱮᱱᱟᱜ ᱠᱚᱣᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱤᱱᱰᱤᱭᱟᱱ ᱮᱡᱩᱠᱮᱥᱚᱱ ᱥᱤᱥᱴᱮᱢ ᱫᱚ ᱟᱹᱰᱤ ᱟᱣᱩᱴᱰᱮᱴᱮᱰ ᱜᱮᱭᱟ᱾ ᱟᱵᱚ ᱡᱟᱦᱟᱸ ᱠᱚᱞᱮᱡᱽ ᱨᱮᱠᱚ ᱯᱟᱲᱦᱟᱣ ᱟᱠᱟᱫ ᱵᱚᱱᱟ ᱥᱮ ᱯᱟᱲᱦᱟᱣ ᱵᱚᱱᱟ, ᱚᱱᱟ ᱠᱚᱫᱚ ᱠᱚᱢᱯᱞᱤᱴᱞᱤ ᱰᱤᱥᱠᱟᱱᱮᱠᱴᱮᱰ ᱜᱮᱭᱟ ᱱᱟᱦᱟᱜ ᱡᱚᱵ ᱤᱱᱰᱟᱥᱴᱨᱤ ᱨᱮ᱾ ᱟᱵᱚ ᱚᱱᱟ ᱴᱨᱮᱱᱤᱝ ᱠᱚ ᱮᱢᱟᱵᱚᱱ ᱠᱟᱱᱟ, ᱡᱟᱦᱟᱸ ᱫᱚ AI 2-3 ᱥᱮᱨᱢᱟ ᱞᱟᱦᱟᱭ ᱚᱴᱳᱢᱮᱴ ᱟᱠᱟᱫᱟ᱾ ᱡᱮᱞᱮᱠᱟ ᱠᱚᱞᱮᱡᱽ ᱤᱭᱩᱱᱤᱵᱷᱟᱨᱥᱤᱴᱤ ᱠᱚᱨᱮ essay writing, story telling, basic computer programming ᱠᱚ ᱥᱮᱬᱟ ᱟᱵᱚᱱ ᱠᱟᱱᱟ, ᱡᱟᱦᱟᱸ ᱠᱚᱫᱚ ChatGPT, Perplexity, Gemini, ElevenLabs ᱛᱮ 2-3 ᱢᱤᱱᱤᱴᱥ ᱛᱮᱜᱮ ᱟᱢ ᱠᱷᱚᱱ ᱦᱚᱸ ᱵᱮᱴᱟᱨ ᱨᱮᱡᱟᱞᱴ ᱮ ᱮᱢᱟᱢᱟ᱾ ᱡᱚᱠᱷᱚᱱ ᱜᱨᱮᱡᱩᱭᱮᱴ ᱠᱟᱛᱮ ᱡᱚᱵ ᱢᱟᱨᱠᱮᱴ ᱨᱮ ᱡᱚᱵ ᱯᱟᱸᱡᱟᱢ ᱩᱰᱩᱠᱚᱜᱼᱟ, ᱩᱱ ᱟᱢᱮᱢ ᱧᱮᱞ ᱧᱟᱢᱟ ᱠᱞᱟᱥᱨᱩᱢ ᱨᱮ ᱟᱵᱚ ᱡᱟᱦᱟᱸ ᱠᱚ ᱪᱮᱫ ᱠᱟᱜ ᱵᱚᱱᱟ 5 ᱛᱷᱮᱠᱮ 10 ᱥᱮᱨᱢᱟ ᱞᱟᱦᱟ, ᱚᱱᱟ ᱠᱚᱫᱚ ᱱᱤᱰᱞᱮᱥ ᱟᱠᱟᱱᱟ᱾ ᱢᱮᱱᱫᱚ ᱱᱮᱛᱟᱨ ᱱᱚᱣᱟ ᱥᱠᱤᱞ ᱮᱱᱰ ᱱᱚᱞᱮᱡᱽ ᱠᱚᱫᱚ ᱟᱱᱮᱥᱮᱱᱥᱤᱭᱟᱞ ᱜᱮᱭᱟ᱾ ᱠᱳᱱᱳ ᱚᱱ ᱡᱚᱵ ᱴᱨᱮᱱᱤᱝ ᱵᱟᱹᱱᱩᱜᱼᱟ, ᱤᱱᱴᱟᱨᱱᱥᱤᱯ ᱨᱮᱱᱟᱜ ᱠᱚᱱᱥᱮᱯᱴ ᱵᱟᱹᱱᱩᱜᱼᱟ, ᱯᱷᱨᱤᱞᱮᱱᱥᱤᱝ ᱵᱟᱝ ᱠᱚ ᱥᱮᱬᱟ ᱟᱵᱚᱱ ᱠᱟᱱᱟ, ᱮᱱᱠᱟᱨᱮᱡᱽ ᱦᱚᱸ ᱵᱟᱝ ᱠᱚ ᱮᱱᱠᱟᱨᱮᱡᱚᱜ ᱵᱚᱱᱟ᱾ ᱱᱚᱛᱮ ᱫᱚ 75% ᱮᱴᱮᱱᱰᱮᱱᱥ ᱤᱥ ᱢᱮᱱᱰᱮᱴᱚᱨᱤ ᱜᱮᱭᱟ, ᱢᱮᱱᱠᱷᱟᱱ ᱠᱞᱟᱥ ᱨᱮᱫᱚ ᱥᱮᱨᱚᱠᱚᱢ ᱪᱮᱫ ᱦᱚᱸ ᱵᱟᱝ ᱠᱚ ᱯᱟᱲᱦᱟᱣᱮᱫ ᱠᱚᱣᱟ, ᱠᱷᱟᱹᱞᱤ ᱮᱠᱡᱟᱢᱥ ᱨᱮᱠᱚ ᱯᱷᱳᱠᱟᱥ ᱦᱚᱪᱚᱭᱮᱫ ᱠᱚᱣᱟ᱾ ᱡᱟᱹᱥᱛᱤ ᱢᱟᱨᱠᱥ ᱨᱟᱠᱟᱵ ᱢᱮ, ᱨᱮᱝᱠ ᱟᱹᱜᱩᱭ ᱢᱮ, ᱢᱮᱱᱠᱷᱟᱱ ᱚᱱᱟ ᱨᱮᱝᱠ ᱮᱱᱰ ᱰᱤᱜᱽᱨᱤ ᱠᱟᱛᱮ ᱪᱮᱫ ᱡᱮ ᱦᱩᱭᱩᱜᱼᱟ, ᱚᱠᱚᱭ ᱦᱚᱸ ᱵᱟᱝ ᱠᱚ ᱵᱟᱲᱟᱭᱟ᱾ ᱜᱟᱛᱮ ᱠᱚ, ᱟᱢ ᱟᱨ ᱤᱧ ᱟᱞᱟᱝ ᱵᱟᱨ ᱦᱚᱲ ᱢᱮᱥᱟ ᱠᱟᱛᱮ ᱤᱱᱰᱤᱭᱟᱱ ᱮᱡᱩᱠᱮᱥᱚᱱ ᱥᱤᱥᱴᱮᱢ ᱱᱤᱛᱚᱜ ᱫᱚ ᱵᱟᱞᱟᱝ ᱪᱮᱧᱡᱽ ᱫᱟᱲᱮᱭᱟᱜᱼᱟ, ᱢᱮᱱᱠᱷᱟᱱ ᱦᱮᱸ, ᱢᱤᱫᱴᱟᱝ ᱡᱤᱱᱤᱥ ᱫᱚ ᱥᱤᱭᱳᱨ ᱮᱢ ᱪᱮᱧᱡᱽ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱟᱢᱟᱜ ᱥᱠᱤᱞ᱾ ᱱᱟᱦᱟᱜ ᱫᱤᱱ ᱨᱮ ᱛᱤᱸᱜᱩ ᱠᱟᱛᱮ ᱡᱟᱦᱟᱸ ᱧᱮᱞ ᱧᱟᱢᱚᱜ ᱠᱟᱱᱟ ᱡᱮ AI ᱨᱮᱱᱟᱜ ᱥᱠᱤᱞ ᱵᱟᱢ ᱥᱮᱬᱟ ᱞᱮᱠᱷᱟᱱ ᱟᱢ ᱫᱚ ᱟᱹᱰᱤ ᱛᱟᱭᱚᱢ ᱨᱮᱜᱮᱢ ᱛᱟᱦᱮᱱᱟ᱾ ᱚᱱᱟ ᱠᱷᱟᱹᱛᱤᱨ ᱛᱮ ᱟᱯᱮ ᱦᱚᱸ ᱡᱩᱫᱤ AI ᱨᱮᱱᱟᱜ ᱠᱟᱹᱢᱤ ᱠᱚ ᱥᱮᱬᱟ ᱠᱟᱛᱮ ᱥᱮ AI ᱨᱮᱱᱟᱜ ᱥᱠᱤᱞ ᱠᱚ ᱟᱯᱜᱨᱮᱰ ᱠᱟᱛᱮ ᱟᱯᱮ ᱤᱱᱠᱟᱢ ᱨᱮᱱᱟᱜ ᱯᱮ ᱤᱪᱪᱷᱟᱹᱭᱮᱫ ᱠᱷᱟᱱ, ᱟᱞᱮ ᱚᱞ ᱤᱛᱩᱨ ᱯᱟᱦᱴᱟ ᱥᱮᱫ ᱠᱷᱚᱱ ᱢᱤᱫᱴᱟᱝ ᱠᱳᱨᱥ ᱞᱮ ᱥᱟᱹᱛ ᱥᱟᱯᱲᱟᱣ ᱠᱟᱫᱟ, ᱡᱟᱦᱟᱸ ᱨᱮ ᱚᱱᱞᱟᱭᱤᱱ ᱠᱞᱟᱥ ᱛᱟᱞᱟᱛᱮ ᱟᱞᱮ ᱞᱮ ᱥᱮᱬᱟ ᱟᱯᱮ ᱠᱟᱱᱟ AI ᱛᱮ ᱵᱷᱤᱰᱤᱭᱳ ᱠᱨᱤᱭᱮᱥᱚᱱ, AI ᱛᱮ ᱢᱤᱭᱩᱡᱤᱠ ᱵᱷᱤᱰᱤᱭᱳ ᱠᱨᱤᱭᱮᱥᱚᱱ, AI ᱛᱮ ᱵᱷᱚᱭᱮᱥ ᱢᱮᱠᱤᱝ, ᱥᱟᱶᱛᱮ AI ᱨᱮᱱᱟᱜ ᱵᱮᱥᱤᱠ ᱠᱟᱹᱢᱤ ᱟᱨ ᱰᱤᱡᱤᱴᱟᱞ ᱯᱨᱚᱰᱟᱠᱴ ᱵᱮᱱᱟᱣ ᱠᱟᱛᱮ ᱪᱤᱠᱟᱹ ᱞᱮᱠᱟᱛᱮ ᱚᱱᱟᱢ ᱥᱮᱞᱤᱝᱟ, ᱥᱟᱱᱟᱢᱟᱜ ᱜᱮ A two Z ᱞᱮ ᱜᱟᱭᱤᱰ ᱮᱫ ᱠᱚᱣᱟ ᱱᱚᱣᱟ ᱠᱳᱨᱥ ᱨᱮ᱾ ᱠᱳᱨᱥ ᱯᱷᱤ ᱫᱚ ᱚᱱᱞᱤ 6000 ᱥᱩᱢᱩᱝ ᱜᱮ᱾ ᱠᱳᱨᱥ ᱨᱮ ᱡᱚᱭᱮᱱ ᱞᱟᱹᱜᱤᱫ ᱯᱳᱭᱞᱳ 2000 ᱮᱢ ᱦᱩᱭᱩᱜᱼᱟ ᱟᱨ ᱵᱟᱹᱠᱤ 4000 ᱫᱚ ᱯᱚᱨᱮ ᱛᱮ ᱮᱢ ᱨᱮᱦᱚᱸ ᱜᱟᱱᱚᱜᱼᱟ᱾ ᱠᱳᱨᱥ ᱨᱮ ᱡᱚᱭᱮᱱ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ᱾ ᱟᱯᱮ ᱜᱮ ᱩᱭᱦᱟᱹᱨ ᱠᱟᱛᱮ ᱧᱮᱞ ᱛᱟᱵᱚᱱ ᱯᱮ, 3-4 ᱥᱮᱨᱢᱟ ᱫᱷᱚᱨᱮ ᱢᱤᱫᱴᱟᱝ ᱰᱤᱜᱽᱨᱤ ᱟᱹᱰᱤ ᱠᱚᱥᱴᱚ ᱛᱮᱢ ᱠᱚᱢᱯᱞᱤᱴ ᱠᱮᱜᱼᱟ᱾ You are learning some concepts, you are learning some fundamentals, ᱡᱷᱚᱛᱚ ᱜᱮ ᱴᱷᱤᱠ ᱜᱮᱭᱟ, ᱢᱮᱱᱠᱷᱟᱱ ᱚᱱᱟ ᱠᱚᱨᱮᱱᱟᱜ ᱤᱢᱯᱞᱤᱢᱮᱱᱴᱮᱥᱚᱱ ᱯᱨᱮᱡᱮᱱᱴ ᱣᱟᱨᱞᱰ ᱨᱮ ᱥᱟᱹᱨᱤ ᱜᱮ ᱦᱩᱭᱩᱜ ᱠᱟᱱᱟ ᱥᱮ ᱵᱟᱝ, ᱪᱮᱫ ᱪᱮᱫ ᱱᱤᱭᱩ ᱴᱮᱠᱱᱳᱞᱚᱡᱤᱥ ᱠᱚ ᱦᱤᱡᱩᱜ ᱠᱟᱱᱟ, ᱚᱠᱚᱭ ᱯᱨᱚᱯᱷᱮᱥᱟᱨ ᱦᱚᱸ ᱵᱟᱝ ᱠᱚ ᱢᱮᱛᱟᱢᱟ ᱟᱨ ᱟᱢ ᱦᱚᱸ ᱵᱟᱝ ᱠᱚ ᱵᱟᱲᱟᱭ ᱦᱚᱪᱚ ᱢᱮᱭᱟ᱾ ᱟᱫᱚ ᱞᱟᱹᱭ ᱢᱮ, ᱱᱚᱝᱠᱟᱱ ᱟᱣᱩᱴᱰᱮᱴᱮᱰ ᱥᱠᱤᱞ ᱟᱛᱮ ᱚᱠᱚᱭ ᱠᱳᱢᱯᱟᱱᱤ ᱟᱢ ᱡᱚᱵ ᱮ ᱮᱢᱟᱢᱟᱭ? ᱠᱤᱪᱷᱩ ᱫᱤᱱ ᱞᱟᱦᱟ ᱡᱚᱠᱷᱚᱱ ᱱᱚᱣᱟ ᱯᱷᱟᱥᱴ AI generated Santali music video ᱛᱩᱢᱫᱟᱜ ᱨᱮᱞᱮ ᱞᱚᱧᱪ ᱠᱮᱜᱼᱟ, ᱩᱱ 50% ᱦᱚᱲ ᱡᱟᱦᱟᱸᱭ ᱠᱚ ᱛᱟᱦᱮᱸ ᱠᱟᱱᱟ, ᱡᱟᱦᱟᱸᱭ ᱫᱚ ᱟᱠᱚᱣᱟᱜ ᱡᱚᱵ ᱪᱟᱞᱟᱜ ᱵᱚᱛᱚᱨ ᱛᱮ ᱱᱮᱜᱮᱴᱤᱵᱷ ᱠᱚ ᱠᱚᱢᱮᱱᱴ ᱠᱮᱜᱼᱟ᱾ ᱚᱠᱚᱭ ᱠᱚᱫᱚ ᱠᱚ ᱞᱟᱹᱭ ᱠᱮᱜᱼᱟ AI video ᱫᱚ ᱤᱭᱩᱴᱤᱭᱩᱵ ᱨᱮ ᱵᱟᱝ ᱢᱚᱱᱤᱴᱟᱭᱤᱡᱚᱜᱼᱟ, ᱚᱠᱚᱭ ᱠᱚᱫᱚ ᱠᱚ ᱞᱟᱹᱭ ᱠᱮᱜᱼᱟ ᱞᱤᱯ ᱥᱤᱝᱠ ᱵᱟᱝ ᱢᱮᱪ ᱠᱟᱱᱟ, ᱯᱷᱟᱞᱛᱩ ᱵᱷᱤᱰᱤᱭᱳ ᱠᱟᱱᱟ, ᱮᱢᱟᱱ ᱮᱢᱟᱱ ᱠᱚ᱾ ᱢᱤᱫ ᱫᱷᱟᱣ ᱦᱚᱸ ᱟᱠᱚᱣᱟᱜ ᱥᱠᱤᱞ ᱤᱢᱯᱨᱩᱵᱷᱢᱮᱱᱴ ᱨᱮᱱᱟᱜ ᱫᱚ ᱠᱟᱛᱷᱟ ᱵᱟᱝ ᱠᱚ ᱞᱟᱹᱭ ᱞᱮᱜᱼᱟ ᱡᱮ ᱟᱞᱮ ᱦᱚᱸ AI ᱥᱮᱬᱟ ᱦᱩᱭᱩᱜ ᱛᱟᱞᱮᱭᱟ, ᱱᱚᱣᱟ ᱫᱚ ᱱᱟᱣᱟ ᱴᱮᱠᱱᱳᱞᱚᱡᱤ ᱠᱟᱱᱟ ᱟᱨ ᱱᱚᱣᱟ ᱜᱮ ᱯᱷᱤᱭᱩᱪᱟᱨ ᱠᱟᱱᱟ᱾ ᱱᱚᱣᱟ ᱫᱚ ᱢᱚᱱᱮ ᱫᱚᱦᱚ ᱠᱟᱜ ᱛᱟᱵᱚᱱ ᱯᱮ ᱡᱮ ᱡᱷᱚᱛᱚ ᱴᱮᱠᱱᱳᱞᱚᱡᱤ ᱨᱮᱱᱟᱜ ᱜᱮ ᱟᱯᱰᱮᱴᱮᱰ ᱵᱷᱟᱨᱥᱮᱱ ᱦᱤᱡᱩᱜᱼᱟ᱾ ᱛᱮᱦᱮᱧ AI ᱡᱟᱦᱟᱸ ᱞᱮᱠᱟ ᱨᱮᱡᱟᱞᱴ ᱮ ᱮᱢᱟᱵᱚᱱ ᱠᱟᱱᱟᱭ, 2 ᱥᱮᱨᱢᱟ ᱞᱟᱦᱟ ᱠᱤ ᱩᱱᱟᱹᱜ ᱵᱮᱴᱟᱨ ᱮ ᱮᱢ ᱫᱟᱲᱮᱭᱟᱜ ᱠᱟᱱ ᱛᱟᱦᱮᱱᱟ? ᱥᱮᱢ ᱚᱱᱠᱟ ᱜᱮ 2 ᱥᱮᱨᱢᱟ ᱛᱟᱭᱚᱢ ᱦᱚᱸ AI ᱛᱮ ᱞᱤᱯ ᱥᱤᱝᱠ ᱠᱚᱫᱚ ᱨᱤᱭᱮᱞ ᱢᱟᱹᱱᱢᱤ ᱞᱮᱠᱟ ᱜᱮ ᱦᱩᱭᱩᱜᱼᱟ᱾ ᱡᱮᱞᱮᱠᱟ ᱵᱚᱱ ᱧᱮᱞ ᱟᱠᱟᱫᱟ, ᱤᱱᱴᱟᱨᱱᱮᱴ ᱨᱮᱵᱷᱩᱞᱩᱥᱚᱱ ᱨᱮᱦᱚᱸ ᱯᱳᱭᱞᱳ ᱯᱳᱭᱞᱳ ᱫᱚ 2G ᱛᱟᱦᱮᱸ ᱞᱮᱱᱟ, ᱤᱱᱟᱹ ᱛᱟᱭᱚᱢ 3G, 4G ᱟᱨ ᱱᱤᱛᱚᱜ ᱫᱚ 5G᱾ 2G ᱠᱷᱚᱱ 5G ᱨᱮᱱᱟᱜ ᱡᱟᱨᱱᱤ ᱨᱮ ᱤᱱᱴᱟᱨᱱᱮᱴ ᱨᱮ ᱟᱭᱢᱟ ᱪᱮᱧᱡᱮᱥ ᱵᱚᱱ ᱧᱮᱞ ᱧᱟᱢ ᱠᱮᱜᱼᱟ᱾ ᱜᱟᱛᱮ ᱠᱚ, ᱱᱚᱣᱟ ᱫᱚ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭᱟ, 70-80 ᱫᱚᱥᱚᱠ ᱥᱮᱫ ᱤᱱᱰᱤᱭᱟᱱ ᱞᱮᱯᱷᱴᱤᱥᱴ ᱯᱟᱨᱴᱤ ᱚᱯᱳᱡᱽ ᱞᱮᱫᱟ ᱠᱚ ᱡᱮ ᱵᱷᱟᱨᱚᱛ ᱫᱤᱥᱚᱢ ᱨᱮ ᱠᱚᱢᱯᱤᱭᱩᱴᱟᱨ ᱨᱮᱵᱷᱩᱞᱩᱥᱚᱱ ᱵᱟᱝ ᱵᱚᱞᱚᱱ ᱢᱟ, ᱪᱮᱫᱟᱜ ᱵᱟᱝᱢᱟ ᱡᱷᱚᱛᱚ ᱤᱱᱰᱟᱥᱴᱨᱤ ᱨᱮ ᱠᱚᱢᱯᱤᱭᱩᱴᱟᱨᱟᱭᱡᱮᱥᱚᱱ ᱞᱮᱱᱠᱷᱟᱱ ᱟᱭᱢᱟ ᱦᱚᱲ ᱜᱮ ᱡᱚᱵᱞᱮᱥ ᱜᱚᱫᱚᱜ ᱟᱠᱚ᱾ ᱢᱮᱱᱠᱷᱟᱱ ᱱᱤᱛᱚᱜ ᱛᱤᱸᱜᱩ ᱠᱟᱛᱮ ᱞᱟᱹᱭ ᱛᱟᱵᱚᱱ ᱯᱮᱥᱮ, ᱠᱚᱢᱯᱤᱭᱩᱴᱟᱨ ᱤᱱᱰᱤᱭᱟ ᱨᱮ ᱥᱮᱴᱮᱨ ᱠᱟᱛᱮ ᱵᱷᱟᱜᱮ ᱠᱟᱱᱟ ᱥᱮ ᱵᱟᱹᱲᱤᱡ ᱦᱩᱭ ᱠᱟᱱᱟ? ᱥᱮ ᱠᱚᱢᱯᱤᱭᱩᱴᱟᱨ ᱠᱷᱟᱹᱛᱤᱨ ᱚᱠᱚᱭ ᱚᱠᱚᱭ ᱠᱚᱣᱟᱜ ᱡᱚᱵ ᱪᱟᱞᱟᱣ ᱠᱟᱱᱟ? 100% ᱦᱚᱲ ᱜᱮᱯᱮ ᱞᱟᱹᱭᱟ ᱠᱚᱢᱯᱤᱭᱩᱴᱟᱨ ᱦᱮᱡ ᱠᱟᱛᱮ ᱵᱷᱟᱜᱮ ᱜᱮ ᱦᱩᱭ ᱠᱟᱱᱟ, ᱵᱟᱹᱲᱤᱡ ᱫᱚ ᱪᱮᱫ ᱦᱚᱸ ᱵᱟᱝ ᱦᱩᱭ ᱠᱟᱱᱟ᱾ ᱟᱨ ᱦᱮᱸ, ᱠᱤᱪᱷᱩ ᱜᱟᱱ ᱦᱚᱲ ᱟᱯᱰᱮᱴᱮᱰ ᱵᱟᱝ ᱠᱚ ᱛᱟᱦᱮᱸ ᱞᱮᱱ ᱠᱷᱟᱹᱛᱤᱨ ᱛᱮ ᱩᱱᱠᱩᱣᱟᱜ ᱡᱚᱵ ᱠᱚᱢᱯᱤᱭᱩᱴᱟᱨ ᱮ ᱨᱤᱯᱞᱮᱥ ᱟᱠᱟᱫᱟ᱾ ᱡᱟᱦᱟᱸᱭ ᱠᱚᱫᱚ ᱜᱚᱵᱷᱚᱨᱱᱢᱮᱱᱴ ᱮᱱᱰ ᱠᱳᱢᱯᱟᱱᱤ ᱚᱯᱷᱤᱥ ᱠᱚᱨᱮ ᱛᱤ ᱛᱮ ᱚᱞ ᱠᱟᱛᱮ ᱱᱟᱱᱟ ᱦᱩᱱᱟᱹᱨ ᱦᱤᱥᱟᱹᱵ ᱱᱤᱠᱟᱹᱥ ᱮᱱᱰ ᱵᱤᱞᱤᱝ ᱠᱚ ᱫᱚᱦᱚᱭᱮᱫ ᱛᱟᱦᱮᱱᱟ, ᱵᱮᱥᱤᱠ ᱢᱮᱠᱟᱱᱤᱠᱥ ᱠᱚ ᱛᱟᱦᱮᱸ ᱞᱮᱱᱟ, ᱮᱢᱟᱱ ᱮᱢᱟᱱ ᱠᱚ᱾ ᱠᱚᱢᱯᱤᱭᱩᱴᱟᱨ ᱨᱮᱵᱷᱩᱞᱩᱥᱚᱱ ᱠᱷᱚᱱ ᱵᱟᱲᱟᱭ ᱞᱟᱹᱠᱛᱤ ᱠᱟᱱ ᱛᱟᱵᱚᱱᱟ ᱡᱮ ᱡᱟᱦᱟᱸ ᱠᱟᱹᱢᱤ ᱠᱚ ᱤᱡᱤᱞᱤ AI through ᱛᱮ ᱦᱩᱭᱩᱜ ᱠᱟᱱᱟ, ᱚᱱᱟ ᱠᱚᱫᱚ ᱱᱟᱣᱟ ᱜᱟᱱᱛᱮ ᱟᱞᱚᱢ ᱥᱮᱬᱟᱭᱟ᱾ ᱟᱢᱟᱜ ᱠᱟᱹᱢᱤ ᱯᱨᱚᱡᱮᱠᱴ ᱨᱮ ᱵᱮᱥᱤᱠ ᱠᱟᱹᱢᱤ ᱠᱚᱫᱚ AI ᱫᱟᱨᱟᱭ ᱛᱮᱜᱮ ᱠᱚᱨᱟᱣ ᱦᱚᱪᱚᱭ ᱢᱮ ᱟᱨ ᱱᱚᱣᱟ ᱜᱮᱠᱚ ᱞᱟᱹᱭᱟ ᱡᱩᱜᱽ ᱥᱟᱶᱛᱮ ᱛᱟᱞ ᱢᱤᱞᱟᱹᱣ ᱠᱟᱛᱮ ᱛᱟᱲᱟᱢ᱾ ᱩᱱ ᱚᱠᱛᱚ ᱡᱟᱦᱟᱸᱭ ᱠᱚ ᱠᱚᱢᱯᱤᱭᱩᱴᱟᱨ ᱴᱮᱠᱱᱳᱞᱚᱡᱤ ᱠᱚ ᱮᱰᱚᱯᱴ ᱞᱮᱫᱟ, ᱡᱟᱦᱟᱸᱭ ᱠᱚᱫᱚ ᱱᱤᱡᱮᱨᱟᱜ ᱮᱯᱷᱤᱥᱤᱭᱮᱱᱥᱤ ᱵᱟᱹᱲᱛᱤ ᱞᱟᱹᱜᱤᱫ ᱟᱯᱰᱮᱴᱮᱰ ᱠᱚ ᱛᱟᱦᱮᱸ ᱞᱮᱱᱟ, ᱩᱱᱠᱩ ᱠᱚᱜᱮ ᱱᱤᱛᱚᱜ ᱦᱚᱸ ᱟᱠᱚᱣᱟᱜ ᱡᱚᱵ ᱨᱮ ᱵᱚᱦᱟᱞ ᱢᱮᱱᱟᱜ ᱠᱚᱣᱟ᱾ ᱥᱮᱢ ᱚᱱᱠᱟ ᱜᱮ AI ᱦᱚᱸ ᱟᱵᱚᱣᱟᱜ ᱠᱟᱹᱢᱤ ᱦᱚᱨᱟ ᱠᱚ ᱤᱡᱤ ᱛᱟᱵᱚᱱᱟᱭ᱾ ᱡᱟᱦᱟᱸ ᱵᱷᱤᱰᱤᱭᱳᱜᱨᱟᱯᱷᱤ ᱞᱟᱹᱜᱤᱫ ᱡᱟᱥᱴ ᱢᱤᱫᱴᱟᱝ ᱥᱩᱢᱩᱝ ᱯᱷᱩᱴᱮᱡᱽ ᱞᱟᱹᱜᱤᱫ ᱟᱭᱢᱟ ᱴᱟᱭᱤᱢ ᱞᱟᱜᱟᱜ ᱠᱟᱱ ᱛᱟᱦᱮᱱᱟ, ᱥᱟᱶᱛᱮ ᱚᱱᱟ ᱮᱰᱤᱴ ᱛᱮ ᱟᱨᱦᱚᱸ 3 ᱫᱤᱱ ᱞᱟᱜᱟᱜ ᱛᱟᱦᱮᱱᱟ, ᱚᱱᱟ ᱠᱚ ᱥᱟᱱᱟᱢᱟᱜ ᱜᱮ ᱛᱮᱦᱮᱧ AI ᱨᱮ ᱴᱷᱤᱠ ᱥᱟᱺᱦᱤᱡ ᱯᱨᱚᱢᱯᱴ ᱮᱢ ᱮᱢᱟᱭ ᱠᱷᱟᱱ ᱜᱮ 2 ᱢᱤᱱᱤᱴ ᱛᱮᱜᱮ ᱨᱮᱰᱤ ᱠᱟᱛᱮ ᱮᱢᱟᱢᱟᱭ᱾ ᱜᱟᱛᱮ ᱠᱚ, ᱢᱩᱪᱟᱹᱫ ᱨᱮ ᱟᱨᱦᱚᱸ ᱢᱤᱫ ᱫᱷᱟᱣ ᱤᱧ ᱩᱭᱦᱟᱹᱨ ᱟᱯᱮ ᱜᱮ, AI ᱫᱚ ᱚᱠᱚᱭᱟᱜ ᱠᱟᱹᱢᱤ ᱥᱮ ᱚᱠᱚᱭᱟᱜ ᱡᱚᱵ ᱦᱚᱸ ᱵᱟᱭ ᱟᱹᱛᱠᱤᱨ ᱫᱟᱭ, ᱵᱚᱨᱚᱱᱪᱚ AI ᱟᱵᱚᱣᱟᱜ ᱴᱟᱭᱤᱢ ᱟᱨ ᱢᱟᱱᱤ ᱵᱟᱱᱟᱨ ᱜᱮ ᱵᱟᱧᱪᱟᱣ ᱫᱟᱭ᱾ ᱱᱟᱦᱟᱜ ᱡᱩᱜᱽ ᱨᱮ ᱧᱮᱞ ᱧᱟᱢᱚᱜ ᱠᱟᱱᱟ, ᱥᱚᱦᱚᱨ ᱵᱟᱡᱟᱨ ᱨᱮ ᱛᱟᱦᱮᱸ ᱠᱟᱛᱮ ᱡᱟᱦᱟᱸᱭ ᱦᱚᱲ ᱡᱟᱦᱟᱱᱟᱜ ᱠᱟᱹᱢᱤ ᱠᱚᱨᱟᱣ ᱫᱟᱲᱮᱭᱟᱜ ᱠᱟᱱᱟᱭ, ᱥᱮᱢ ᱚᱱᱟ ᱠᱟᱹᱢᱤ ᱜᱮ ᱟᱛᱳ ᱫᱤᱥᱚᱢ ᱨᱮᱱ ᱢᱤᱫᱴᱤᱡ ᱥᱤᱢᱯᱤᱞ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱚᱱᱟ ᱠᱟᱹᱢᱤ ᱠᱚᱨᱟᱣ ᱫᱟᱲᱮᱭᱟᱜᱼᱟᱭ, ᱡᱩᱫᱤ ᱟᱡ ᱴᱷᱮᱱ ᱚᱱᱟ ᱥᱠᱤᱞ ᱛᱟᱦᱮᱱᱟ᱾ ᱛᱮᱦᱮᱧ ᱱᱚᱜᱼᱚᱭ ᱡᱮ AI revolution ᱦᱤᱡᱩᱜ ᱠᱟᱱᱟ ᱥᱮ ᱦᱮᱡ ᱟᱠᱟᱱᱟ, ᱱᱚᱣᱟ ᱛᱤᱱᱟᱹᱜ ᱵᱷᱟᱹᱜᱤᱭᱟ ᱥᱮ ᱛᱤᱱᱟᱹᱜ ᱵᱟᱹᱲᱤᱡᱼᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ᱾ ᱟᱨ ᱦᱳᱭ, AI skill ᱥᱮᱬᱟ ᱠᱟᱛᱮ ᱡᱩᱫᱤ ᱟᱭᱢᱟ ᱠᱟᱹᱣᱰᱤ ᱤᱱᱠᱟᱢ ᱨᱮᱱᱟᱜ ᱤᱪᱪᱷᱟᱹ ᱢᱮᱱᱟᱜ ᱛᱟᱢ ᱠᱷᱟᱱ, ᱮᱢ ᱟᱠᱟᱱ ᱱᱚᱢᱵᱚᱨ ᱨᱮ ᱠᱚᱞ ᱟᱨ ᱢᱮᱥᱮᱡᱽ ᱫᱚ ᱟᱞᱚᱢ ᱦᱤᱲᱤᱧᱟ᱾